ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱵᱚᱱ ᱜᱟᱞᱚᱪᱟ ᱠᱤᱰᱱᱤ ᱟᱡᱟᱨ ᱤᱫᱤ ᱠᱟᱛᱮ᱾ ᱠᱤᱰᱱᱤ ᱟᱡᱟᱨ ᱨᱮ ᱢᱮᱠᱥᱤᱢᱟᱢ ᱦᱚᱲ ᱵᱚᱱ ᱯᱷᱮᱞᱤᱭᱚᱨᱚᱜ ᱠᱟᱱᱟ᱾ ᱫᱚ ᱪᱮᱫ ᱠᱷᱟᱹᱛᱤᱨ? ᱪᱮᱫ ᱠᱟᱨᱚᱱ ᱠᱷᱟᱹᱛᱤᱨ? ᱢᱟᱱᱮ ᱡᱟᱦᱟᱸ ᱛᱤᱱᱟᱹᱜ ᱜᱮ ᱰᱟᱠᱛᱚᱨ ᱴᱷᱮᱱ ᱵᱚᱱ ᱪᱟᱞᱟᱜ ᱢᱟ, ᱫᱟᱬᱟ ᱵᱷᱟᱜᱟᱣ ᱠᱟᱛᱮ ᱞᱟᱥᱴ ᱨᱮ ᱠᱩᱵᱨᱟᱹᱡ ᱴᱷᱮᱱ ᱵᱚᱱ ᱦᱤᱡᱩᱜᱼᱟ᱾ ᱠᱩᱵᱨᱟᱹᱡ ᱨᱟᱱ ᱛᱮ ᱵᱮᱵᱮᱥᱟ ᱥᱟᱹᱨᱤ, ᱤᱠᱷᱟᱹᱱ ᱚᱠᱟ ᱞᱮᱠᱟ ᱠᱷᱟᱱ ᱵᱟᱭ ᱵᱮᱵᱮᱥᱟ? ᱵᱮᱵᱮᱥ ᱜᱮᱭᱟ ᱟᱹᱰᱤ ᱠᱚᱢ ᱢᱟᱛᱨᱟ ᱨᱮ, ᱢᱟᱱᱮ ᱟᱹᱰᱤ ᱠᱚᱢ ᱯᱚᱨᱤᱢᱟᱱ ᱨᱮ ᱵᱮᱥᱚᱜ ᱨᱮᱭᱟᱜ, ᱢᱮᱠᱥᱤᱢᱟᱢ ᱵᱟᱝ ᱵᱮᱥᱚᱜ ᱨᱮᱭᱟᱜ ᱥᱚᱢᱵᱷᱟᱵᱚᱱᱟ ᱛᱟᱦᱮᱱᱟ᱾ ᱪᱮᱫ ᱠᱷᱟᱹᱛᱤᱨ ᱟᱨ ᱚᱠᱟ ᱯᱚᱡᱤᱥᱚᱱ ᱮᱢ ᱥᱮᱴᱮᱨ ᱞᱮᱠᱷᱟᱱ ᱵᱮᱥ ᱨᱮᱢ ᱵᱮᱥ ᱜᱚᱫᱚᱜᱼᱟ? ᱵᱟᱝ ᱨᱮ ᱵᱟᱝ, ᱵᱟᱢ ᱵᱮᱥ ᱩᱛᱟᱹᱨᱚᱜᱼᱟ ᱢᱮᱱᱛᱮ ᱦᱚᱸ ᱵᱟᱹᱧ ᱢᱮᱱᱮᱫᱼᱟ, ᱪᱮ ᱵᱮᱥᱚᱜ ᱜᱮᱭᱟ ᱢᱮᱱᱛᱮ ᱦᱚᱸ ᱵᱟᱹᱧ ᱢᱮᱱᱮᱫᱼᱟ᱾ ᱦᱮᱸ ᱵᱟᱝ? ᱚᱸᱰᱮ ᱵᱟᱨ ᱞᱮᱠᱟᱱᱟᱜ ᱤᱧ ᱢᱮᱱ ᱠᱟᱜ ᱠᱟᱱᱟ, 50-50 ᱢᱮᱱ ᱢᱮ ᱠᱟᱛᱷᱟ ᱨᱮ᱾ ᱡᱩᱫᱤ ᱟᱡᱟᱜ ᱦᱚᱲᱢᱚ ᱨᱮᱱᱟᱜ ᱟᱡᱟᱨ ᱴᱮᱠᱟᱣ ᱫᱟᱨᱟᱢ ᱫᱟᱲᱮ ᱡᱩᱫᱤ ᱢᱮᱱᱟᱜ ᱜᱮᱭᱟ, ᱵᱟᱭ ᱪᱟᱵᱟ ᱟᱠᱟᱱᱟ, ᱠᱚᱱᱴᱨᱳᱞ ᱯᱟᱣᱟᱨ ᱢᱮᱱᱟᱜ ᱜᱮᱭᱟ, ᱯᱨᱚᱴᱮᱠᱥᱚᱱ ᱯᱟᱣᱟᱨ ᱢᱮᱱᱟᱜ ᱜᱮᱭᱟ ᱵᱚᱰᱤ ᱨᱮ, ᱠᱤᱰᱱᱤ ᱨᱮᱱᱟᱜ, ᱮᱱᱠᱷᱟᱱ ᱫᱚ ᱥᱤᱭᱳᱨ ᱮ ᱵᱮᱥᱚᱜ ᱜᱮᱭᱟ᱾ ᱚᱠᱟ ᱞᱮᱠᱟ? ᱧᱮᱞ ᱵᱮᱱ, ᱛᱮᱦᱮᱧ ᱵᱚᱱ ᱜᱟᱞᱢᱟᱨᱟᱣᱟ ᱠᱤᱰᱱᱤ ᱤᱫᱤ ᱠᱟᱛᱮ, ᱠᱤᱰᱱᱤ ᱟᱡᱟᱨ ᱤᱫᱤ ᱠᱟᱛᱮ᱾ ᱠᱤᱰᱱᱤ ᱟᱡᱟᱨ, मान लीजिए ᱠᱤᱰᱱᱤ ᱟᱡᱟᱨ ᱱᱚᱰᱮ ᱥᱴᱟᱨᱴ ᱮᱱᱟ, ᱠᱤᱰᱱᱤ ᱟᱡᱟᱨ ᱱᱚᱰᱮ ᱮᱦᱚᱵ ᱮᱱᱟ᱾ ᱱᱚᱣᱟ ᱟᱡᱟᱨ ᱧᱟᱢ ᱠᱮᱫ ᱛᱟᱭᱚᱢ ᱰᱟᱠᱛᱚᱨ ᱠᱚᱴᱷᱮᱱ ᱦᱚᱸᱢ ᱥᱮᱱᱚᱜᱼᱟ, ᱦᱟᱸᱰᱮ ᱱᱟᱰᱮᱢ ᱥᱮᱱᱚᱜᱼᱟ, ᱵᱮᱥ ᱮᱱ ᱠᱷᱟᱱ ᱢᱟᱢ ᱱᱟᱯᱟᱭ ᱜᱮ᱾ ᱡᱩᱫᱤ ᱵᱟᱢ ᱵᱮᱥᱚᱜ ᱠᱟᱱᱟ, ᱦᱚᱴ ᱢᱮᱱᱛᱮ ᱟᱭᱩᱨᱵᱮᱫᱤᱠ ᱢᱮᱰᱤᱥᱤᱱ ᱥᱴᱟᱨᱴ ᱩᱛᱟᱹᱨ ᱢᱮ᱾ ᱟᱨ ᱵᱟᱝᱠᱷᱟᱱ ᱱᱚᱝᱠᱟ, ᱱᱚᱰᱮ ᱠᱤᱰᱱᱤ ᱠᱷᱚᱱᱟᱜ ᱱᱚᱝᱠᱟᱛᱮ ᱜᱟᱰᱟ ᱫᱷᱟᱨᱟ ᱧᱚᱜ ᱱᱚᱝᱠᱟ ᱮᱦᱚᱵ ᱮᱱᱟ, ᱠᱤᱰᱱᱤ ᱠᱷᱚᱱᱟᱜ ᱟᱡᱟᱨ ᱮᱦᱚᱵ ᱮᱱᱟ, ᱟᱹᱰᱤ ᱜᱟᱱ ᱦᱤᱡᱩᱜᱼᱟ ᱱᱚᱛᱮ, ᱥᱳᱰᱤᱭᱟᱢ ᱠᱚᱢᱚᱜᱼᱟ, ᱯᱚᱴᱟᱥᱤᱭᱟᱢ ᱠᱚᱢᱚᱜᱼᱟ, ᱰᱟᱭᱟᱵᱮᱴᱤᱥ ᱦᱤᱡᱩᱜᱼᱟ, ᱟᱨᱦᱚᱸ ᱱᱚᱣᱟ ᱯᱮᱱᱠᱨᱤᱭᱟ ᱦᱤᱡᱩᱜᱼᱟ, ᱛᱟᱨᱯᱚᱨᱮ ᱯᱮᱱᱠᱨᱤᱭᱟ ᱦᱤᱡᱩᱜᱼᱟ, ᱱᱚᱝᱠᱟᱛᱮ ᱱᱚᱝᱠᱟᱛᱮ ᱟᱢᱟᱜ ᱟᱡᱟᱨ ᱫᱚ ᱮᱠᱫᱚᱢ ᱰᱮᱵᱷᱞᱚᱯ ᱨᱮᱜᱮ ᱛᱟᱦᱮᱱᱟ, ᱦᱟᱱᱛᱮ ᱞᱟᱦᱟ ᱨᱮᱜᱮ ᱛᱟᱦᱮᱱᱟ᱾ ᱚᱱᱟ ᱞᱮᱠᱟ ᱥᱳᱰᱤᱭᱟᱢ, ᱯᱚᱴᱟᱥᱤᱭᱟᱢ, ᱠᱟᱞᱥᱤᱭᱟᱢ, ᱯᱮᱱᱠᱨᱤᱭᱟ᱾ ᱠᱤᱰᱱᱤ ᱟᱡᱟᱨ ᱡᱩᱫᱤ ᱵᱟᱲᱟᱭ ᱥᱟᱶᱛᱮ ᱦᱚᱴ ᱢᱮᱱᱛᱮ ᱱᱚᱰᱮ ᱜᱮ ᱮᱥᱮᱫ ᱫᱟᱨᱟᱢ ᱠᱮᱫᱮᱭᱟ, ᱨᱟᱱᱮᱢ ᱡᱚᱢ ᱠᱮᱜᱼᱟ, ᱰᱟᱠᱛᱚᱨ ᱨᱟᱱ ᱨᱮᱭᱟᱜ ᱡᱚᱢ ᱛᱮ ᱛᱤᱱᱟᱹᱜ ᱫᱟᱲᱮᱭᱟᱱᱟ, ᱛᱤᱱᱟᱹᱜ ᱪᱮᱫ ᱪᱤᱠᱟᱹᱭᱮᱱᱟ, ᱮᱞᱳᱯᱮᱛᱷᱤ ᱨᱟᱱ ᱨᱮ, ᱚᱱᱟ ᱫᱚ ᱤᱧ ᱵᱟᱹᱧ ᱞᱟᱹᱭ ᱫᱟᱲᱮᱭᱟᱜ ᱠᱟᱱᱟ, ᱪᱮᱠᱟᱛᱮ ᱚᱱᱟ ᱰᱟᱠᱛᱚᱨ ᱠᱚ ᱵᱟᱲᱟᱭᱟ᱾ ᱵᱟᱠᱤ ᱤᱧ ᱫᱩᱧ ᱢᱮᱱ ᱫᱟᱲᱮᱭᱟᱜ ᱠᱟᱱᱟ, ᱡᱩᱫᱤ ᱟᱢ ᱱᱚᱰᱮ ᱧᱟᱢ ᱠᱮᱫ ᱢᱮᱭᱟ, ᱧᱟᱢ ᱠᱮᱫ ᱢᱮᱭᱟ ᱢᱟᱱᱮ 1.5, 1.5 ᱫᱚ ᱞᱟᱥᱴ, ᱱᱚᱨᱢᱟᱞ ᱨᱮᱱᱟᱜ ᱞᱟᱥᱴ ᱯᱚᱡᱤᱥᱚᱱ ᱠᱟᱱᱟ, ᱢᱟᱱᱮ 0.5 ᱠᱷᱚᱱᱟᱜ 1.5 ᱫᱚ ᱢᱩᱪᱟᱹᱫ ᱠᱟᱱᱟ᱾ ᱱᱚᱣᱟ ᱠᱷᱚᱱ ᱡᱩᱫᱤ 0.1 ᱦᱚᱸ ᱡᱩᱫᱤ ᱦᱮᱡ ᱟᱠᱟᱱᱟ, 0.1 ᱡᱩᱫᱤ ᱦᱮᱡ ᱟᱠᱟᱱᱟ, ᱢᱟᱱᱮ 1.6 ᱦᱮᱡ ᱟᱠᱟᱱᱟ, ᱮᱱᱠᱷᱟᱱ ᱫᱚ ᱵᱟᱲᱟᱭ ᱠᱟᱜ ᱢᱮ ᱟᱡᱟᱨ ᱛᱟᱢ ᱫᱚ ᱮᱦᱚᱵ ᱮᱱᱟ, ᱟᱡᱟᱨ ᱛᱟᱢ ᱮᱦᱚᱵ ᱮᱱᱟ᱾ 1 ᱯᱚᱭᱮᱱᱴ ᱡᱩᱫᱤ ᱱᱚᱰᱮ 2 ᱦᱤᱡᱩᱜᱼᱟ, 1 ᱡᱟᱭᱜᱟ 2 ᱦᱤᱡᱩᱜᱼᱟ, ᱮᱱᱦᱚᱸ ᱟᱢ ᱪᱮᱥᱴᱟᱭ ᱢᱮ᱾ ᱡᱩᱫᱤ ᱟᱢ ᱱᱚᱰᱮ ᱠᱷᱚᱱᱟᱜ ᱦᱟᱱᱛᱮ ᱱᱟᱛᱮᱢ ᱫᱟᱹᱲᱮᱜᱼᱟ ᱟᱨ ᱟᱹᱰᱤ ᱠᱚᱢᱮᱢ ᱪᱮᱥᱴᱟᱭᱮᱫᱼᱟ, ᱡᱚᱢ ᱧᱩ ᱵᱟᱢ ᱵᱟᱨᱚᱱᱮᱜᱼᱟ, ᱮᱱᱠᱷᱟᱱ ᱱᱚᱰᱮ ᱥᱳᱰᱤᱭᱟᱢ ᱠᱚ, ᱯᱚᱴᱟᱥᱤᱭᱟᱢ ᱠᱚ ᱮᱢᱟᱱ ᱠᱚ ᱟᱹᱰᱤᱜᱟᱱ ᱧᱟᱢ ᱢᱮᱭᱟ, ᱟᱹᱰᱤᱜᱟᱱ ᱚᱵᱷᱟᱵᱚᱜᱼᱟ᱾ ᱛᱟᱨᱯᱚᱨᱮ ᱟᱨᱦᱚᱸ ᱦᱮᱢᱳᱜᱞᱳᱵᱤᱱ ᱠᱚ, ᱢᱟᱭᱟᱢ ᱠᱚ ᱠᱚᱢᱚᱜᱼᱟ᱾ ᱚᱱᱟ ᱠᱚ ᱠᱚᱢ ᱞᱮᱱᱠᱷᱟᱱ ᱟᱹᱰᱤ ᱥᱚᱠᱛᱚᱢ ᱫᱩᱨᱵᱚᱞᱚᱜᱼᱟ, ᱞᱟᱸᱜᱟᱜᱼᱟ᱾ ᱞᱟᱸᱜᱟ ᱞᱮᱱᱠᱷᱟᱱᱮᱢ ᱛᱟᱭᱚᱢ ᱟᱢᱟᱜ ᱦᱚᱲᱢᱚ ᱨᱮᱱᱟᱜ ᱯᱨᱚᱴᱮᱠᱥᱚᱱ ᱯᱟᱣᱟᱨ, ᱢᱟᱱᱮ ᱟᱡᱟᱨ ᱴᱮᱠᱟᱣ ᱫᱟᱨᱟᱢ ᱫᱟᱲᱮ ᱯᱩᱨᱟᱹ ᱠᱚᱢᱚᱜᱼᱟ᱾ ᱠᱚᱢ ᱞᱮᱱᱠᱷᱟᱱ ᱞᱟᱥᱴ ᱨᱮ ᱩᱱᱤ ᱯᱮᱱᱠᱨᱤᱭᱟ ᱧᱟᱢᱮ᱾ ᱢᱚᱦᱟ ᱵᱤᱯᱚᱫ᱾ ᱡᱩᱫᱤ ᱱᱚᱣᱟ ᱯᱮᱱᱠᱨᱤᱭᱟ ᱟᱡᱟᱨ ᱡᱩᱫᱤ ᱮᱦᱚᱵ ᱮᱱᱟ, ᱛᱚᱵᱮ ᱟᱹᱰᱤ ᱜᱟᱱ ᱯᱨᱚᱵᱞᱮᱢ᱾ ᱚᱠᱟ ᱞᱮᱠᱟ ᱯᱨᱚᱵᱞᱮᱢᱟ? ᱯᱮᱱᱠᱨᱤᱭᱟ ᱫᱚ ᱚᱱᱟ ᱡᱟᱭᱜᱟ ᱨᱮ ᱢᱮᱱᱟᱜᱼᱟ, ᱟᱵᱚᱣᱟᱜ ᱤᱱ ᱡᱟᱦᱟᱸ ᱵᱚᱱ ᱢᱮᱛᱟᱜ ᱠᱟᱱ ᱫᱚ, ᱤᱱ, ᱛᱟᱨᱟ ᱠᱚᱫᱚ ᱠᱚᱞᱡᱟ ᱦᱚᱸᱵᱚᱱ ᱢᱮᱱᱮᱫᱼᱟ᱾ ᱚᱱᱟ ᱢᱤᱫᱴᱟᱝ ᱯᱤᱛ ᱢᱮᱱᱟᱭᱟ᱾ ᱚᱱᱟ ᱯᱤᱛ ᱨᱮᱭᱟᱜ ᱯᱟᱱᱛᱮ ᱛᱮ ᱢᱤᱫᱴᱟᱝ ᱛᱷᱚᱲᱟ ᱦᱩᱰᱤᱧ ᱫᱷᱟᱨᱟ ᱢᱮᱱᱟᱜᱼᱟ, ᱚᱱᱟ ᱫᱚ ᱯᱮᱱᱠᱨᱤᱭᱟ ᱠᱚ ᱢᱮᱛᱟᱜᱼᱟ᱾ ᱩᱱᱤ ᱯᱷᱩᱞᱟᱹᱣ ᱟᱭ᱾ ᱚᱱᱟ ᱫᱚ ᱯᱟᱸᱡᱟ ᱨᱮᱱᱟᱜ ᱞᱟᱛᱟᱨ, ᱞᱟᱡ ᱠᱷᱚᱱᱟᱜ ᱪᱮᱛᱟᱱ, ᱚᱱᱟ ᱯᱟᱨᱥᱚᱱ, ᱚᱱᱟ ᱚᱝᱥᱚ ᱯᱩᱨᱟᱹ ᱯᱷᱩᱞᱟᱹᱣᱼᱟ᱾ ᱚᱸᱰᱮ ᱯᱷᱩᱞᱟᱹᱣ ᱞᱮᱱᱠᱷᱟᱱ ᱫᱟᱜ ᱡᱚᱢᱟᱜ ᱦᱚᱸᱠᱚ ᱢᱮᱱᱟ, ᱰᱟᱠᱛᱚᱨ ᱚᱱᱟ ᱫᱚ ᱵᱷᱟᱹᱜᱤ ᱠᱚ ᱵᱟᱲᱟᱭᱟ᱾ ᱮᱱᱠᱷᱟᱱ ᱤᱧ ᱫᱚ ᱱᱚᱣᱟᱧ ᱢᱮᱱᱮᱫᱼᱟ, ᱡᱩᱫᱤ ᱩᱱᱤ ᱡᱟᱭᱜᱟ ᱨᱮ ᱤᱱᱯᱷᱮᱠᱥᱚᱱ ᱠᱮᱫ ᱢᱮᱭᱟ, ᱯᱮᱱᱠᱨᱤᱭᱟ ᱨᱮ ᱡᱩᱫᱤ ᱤᱱᱯᱷᱮᱠᱥᱚᱱ ᱠᱮᱫ ᱢᱮᱭᱟ, ᱢᱟᱱᱮ ᱞᱤᱵᱷᱟᱨ ᱡᱩᱫᱤ ᱤᱱᱯᱷᱮᱠᱥᱚᱱ ᱯᱷᱩᱞᱟᱹᱜᱼᱟ, ᱯᱷᱩᱞᱟᱹᱣ ᱞᱮᱱᱠᱷᱟᱱᱮ ᱱᱚᱣᱟ ᱫᱚ ᱟᱢ ᱵᱷᱟᱹᱜᱤ ᱞᱮᱠᱟ, ᱯᱮᱱᱠᱨᱤᱭᱟ ᱡᱩᱫᱤ ᱯᱷᱩᱞᱟᱹᱣ ᱞᱮᱱᱠᱷᱟᱱ ᱟᱢ ᱵᱷᱟᱹᱜᱤ ᱞᱮᱠᱟ ᱵᱟᱲᱟᱭ ᱠᱟᱜ ᱢᱮ, ᱤᱧᱟᱹᱜ ᱟᱡᱟᱨ ᱫᱚ ᱟᱹᱰᱤ ᱞᱟᱯᱷᱟᱝ ᱛᱮ ᱥᱮᱴᱮᱨ ᱟᱠᱟᱱᱟ᱾ ᱱᱚᱣᱟ ᱠᱤᱰᱱᱤ ᱟᱡᱟᱨ ᱨᱮᱱᱟᱜ ᱜᱟᱰᱟ ᱨᱮ ᱯᱟᱨᱚᱢᱚᱜ ᱠᱟᱱᱟᱢ ᱥᱟᱹᱨᱤ, ᱮᱱᱠᱷᱟᱱ ᱚᱱᱟ ᱚᱱᱠᱟᱱ ᱯᱚᱡᱤᱥᱚᱱ ᱨᱮᱢ ᱥᱮᱴᱮᱨ ᱟᱠᱟᱱᱟ, ᱢᱩ ᱛᱮ ᱫᱟᱜ ᱥᱮᱴᱮᱨ ᱴᱷᱤᱠ ᱩᱛᱟᱹᱨ᱾ ᱱᱚᱣᱟ ᱯᱮᱱᱠᱨᱤᱭᱟ ᱟᱡᱟᱨ ᱡᱩᱫᱤ ᱚᱱᱟ ᱤᱱᱯᱷᱮᱠᱥᱚᱱ ᱡᱩᱫᱤ ᱰᱤᱴᱚᱠᱥ ᱮᱱᱟ, ᱠᱚᱢ ᱮᱱᱟ, ᱮᱱᱠᱷᱟᱱ ᱫᱚ ᱱᱟᱦᱟᱜ ᱢᱮᱱ ᱱᱟᱯᱟᱭ ᱜᱮ ᱵᱮᱥ ᱮᱱᱟ᱾ ᱡᱩᱫᱤ ᱩᱱᱤ ᱵᱟᱭ ᱠᱚᱢᱚᱜ ᱠᱟᱱᱟ, ᱮᱱᱠᱷᱟᱱ ᱫᱚ ᱦᱟᱱᱟ ᱯᱩᱨᱤ ᱥᱮᱫ ᱜᱮ ᱢᱮᱱ ᱜᱟᱱᱚᱜᱼᱟ᱾ ᱛᱚ ᱚᱱᱟ ᱠᱷᱟᱹᱛᱤᱨ ᱛᱮ ᱢᱟᱲᱟᱝ ᱨᱮ ᱦᱮᱢᱳᱜᱞᱳᱵᱤᱱ ᱯᱨᱚᱛᱤᱥᱚᱛ ᱧᱮᱞ ᱛᱟᱵᱚᱱ ᱯᱮ, ᱥᱳᱰᱤᱭᱟᱢ, ᱯᱚᱴᱟᱥᱤᱭᱟᱢ ᱠᱚ ᱧᱮᱞ ᱛᱟᱵᱚᱱ ᱯᱮ, ᱦᱮᱸ, ᱡᱚᱛᱚᱣᱟᱜ ᱧᱮᱞ ᱛᱟᱵᱚᱱ ᱯᱮ᱾ ᱱᱚᱣᱟ ᱥᱴᱮᱡᱽ ᱠᱚᱨᱮ ᱜᱮ ᱟᱭᱩᱨᱵᱮᱫ ᱨᱮᱭᱟᱜ ᱫᱚ ᱯᱩᱨᱟᱹ ᱫᱟᱹᱲ ᱢᱟ᱾ ᱱᱟᱰᱮ ᱥᱮᱴᱮᱨ ᱞᱮᱱᱠᱷᱟᱱ ᱟᱭᱩᱨᱵᱮᱫ ᱛᱮ ᱵᱮᱥᱚᱜᱼᱟ ᱥᱟᱹᱨᱤ, ᱡᱩᱫᱤ ᱯᱨᱚᱴᱮᱠᱥᱚᱱ ᱯᱟᱣᱟᱨ ᱛᱟᱭ ᱢᱮᱱᱟᱜ ᱜᱮᱭᱟ, ᱟᱡᱟᱜ ᱴᱮᱠᱟᱣ ᱫᱟᱨᱟᱢ ᱫᱟᱲᱮ ᱢᱮᱱᱟᱜ ᱜᱮᱭᱟ, ᱵᱮᱥᱚᱜᱼᱟᱭ᱾ ᱟᱨ ᱦᱮᱢᱳᱜᱞᱳᱵᱤᱱ ᱦᱚᱸ ᱡᱩᱫᱤ ᱛᱟᱭ ᱢᱮᱱᱟᱜ ᱜᱮᱭᱟ ᱴᱷᱤᱠ ᱜᱮ, ᱮᱱᱠᱷᱟᱱ ᱮ ᱵᱮᱥᱚᱜᱼᱟ᱾ ᱡᱩᱫᱤ ᱦᱮᱢᱳᱜᱞᱳᱵᱤᱱ 3, 2, 4 ᱱᱮᱛᱮ ᱨᱮ ᱛᱟᱦᱮᱱᱟ, ᱮᱱᱠᱷᱟᱱ ᱵᱚᱛᱚᱨᱟᱱ ᱜᱮᱭᱟ᱾ 4 ᱫᱚ ᱪᱚᱞᱚᱜᱼᱟ, ᱰᱮᱵᱷᱞᱚᱯ ᱜᱚᱫ ᱠᱟᱜ ᱵᱚᱱ, 3, 2 ᱥᱮᱫ ᱡᱩᱫᱤ ᱛᱟᱦᱮᱱᱟ, ᱵᱚᱛᱚᱨᱟᱱ ᱜᱮᱭᱟ, ᱟᱹᱰᱤ ᱥᱯᱤᱰ᱾ ᱟᱨ ᱱᱚᱣᱟ ᱨᱮ ᱢᱟᱭᱟᱢ ᱥᱟᱢᱵᱟᱣ ᱠᱟᱹᱴᱤᱡ ᱯᱨᱚᱵᱞᱮᱢᱟ᱾ ᱰᱟᱠᱛᱚᱨ ᱫᱚᱠᱚ ᱫᱟᱲᱮᱭᱟᱜ ᱜᱮᱪᱚ, ᱮᱱᱠᱷᱟᱱ ᱟᱯᱱᱟᱨ ᱯᱟᱦᱴᱟ ᱠᱷᱚᱱᱟᱜ ᱢᱟᱭᱟᱢ ᱥᱟᱢᱵᱟᱣ ᱠᱟᱛᱮ ᱠᱷᱟᱱ ᱤᱧ ᱫᱚ ᱱᱚᱣᱟᱧ ᱢᱮᱱᱟ, ᱱᱚᱣᱟ ᱠᱤᱰᱱᱤ ᱨᱮ, ᱱᱚᱣᱟ ᱠᱤᱰᱱᱤ ᱨᱮ, ᱱᱚᱣᱟ ᱠᱤᱰᱱᱤ ᱨᱮ ᱡᱩᱫᱤ ᱤᱱᱯᱷᱮᱠᱥᱚᱱ ᱰᱷᱮᱨᱚᱜᱼᱟ, ᱰᱷᱮᱨ ᱞᱮᱱᱠᱷᱟᱱ ᱮᱠᱫᱚᱢ ᱱᱚᱣᱟ ᱜᱷᱟᱣ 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 ᱯᱷᱩᱞᱟᱹᱣ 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 ᱮᱢᱟᱱᱚᱜᱼᱟ᱾ ᱮᱱᱠᱷᱟᱱ ᱱᱩᱭ ᱤᱱᱯᱷᱮᱠᱥᱚᱱ ᱠᱚᱜᱼᱟᱭ, ᱠᱤᱰᱱᱤ ᱠᱷᱟᱨᱟᱯᱚᱜᱼᱟ᱾ ᱱᱚᱣᱟ ᱰᱤᱴᱚᱠᱥ ᱞᱟᱹᱜᱤᱫ ᱛᱮ ᱩᱥᱟᱹᱨᱟ ᱩᱭᱦᱟᱹᱨ ᱫᱚᱨᱠᱟᱨ, ᱵᱟᱝᱠᱷᱟᱱ ᱫᱚ ᱯᱨᱚᱵᱞᱮᱢ ᱜᱮᱭᱟ᱾ ᱚᱱᱟ ᱜᱮ ᱱᱟᱜ ᱟᱡᱟᱨ ᱫᱚ᱾ ᱠᱤᱰᱱᱤ ᱡᱩᱫᱤ ᱜᱟᱱᱫᱟᱜᱼᱟ, ᱞᱤᱵᱷᱟᱨ ᱡᱩᱫᱤ ᱜᱟᱱᱫᱟᱜᱼᱟ, ᱮᱱᱠᱷᱟᱱ ᱫᱚ ᱚᱱᱟ ᱜᱟᱱᱫᱟ ᱠᱤᱰᱱᱤ ᱵᱷᱮᱡᱟᱭᱟᱭ, ᱠᱤᱰᱱᱤ ᱚᱱᱟ ᱵᱟᱭ ᱥᱟᱯᱳᱨᱴᱟ, ᱚᱱᱟ ᱵᱟᱝ ᱛᱟᱭᱟ, ᱩᱱᱤ ᱦᱚᱸ ᱛᱟᱭᱚᱢ ᱪᱟᱵᱟ ᱠᱚᱜᱼᱟ᱾ ᱛᱟᱭᱚᱢ ᱫᱚ ᱚᱱᱟ ᱠᱤᱰᱱᱤ ᱡᱟᱦᱟᱸ ᱚᱸᱡᱽᱨᱟ ᱚᱝᱥᱚ ᱚᱱᱟ ᱯᱚᱨᱤᱥᱨᱟ ᱛᱮ ᱯᱮᱥᱟᱵ ᱛᱮ ᱚᱰᱚᱠ ᱜᱤᱰᱤ ᱨᱮᱭᱟᱜ ᱠᱟᱛᱷᱟ, ᱚᱱᱟ ᱵᱟᱭ ᱚᱰᱚᱠ ᱴᱷᱤᱠ ᱫᱟᱲᱮᱭᱟᱜᱼᱟ, ᱚᱱᱟ ᱫᱚ ᱟᱨᱦᱚᱸ ᱢᱟᱭᱟᱝ ᱨᱮᱜᱮ ᱢᱮᱥᱟ ᱨᱩᱣᱟᱹᱲᱚᱜᱼᱟ᱾ ᱚᱱᱟ ᱚᱸᱡᱽᱨᱟ ᱫᱚ ᱢᱟᱭᱟᱝ ᱨᱮᱜᱮ ᱢᱮᱥᱟ ᱨᱩᱣᱟᱹᱲᱚᱜᱼᱟ᱾ ᱢᱟᱭᱟᱝ ᱨᱮ ᱢᱮᱥᱟ ᱞᱮᱱᱠᱷᱟᱱ ᱛᱟᱭᱚᱢ ᱫᱚ ᱦᱚᱲᱮ ᱯᱷᱩᱞᱟᱹᱜᱼᱟ, ᱯᱷᱩᱞᱟᱹᱜᱼᱟᱭ᱾ ᱮᱱᱠᱷᱟᱱ ᱚᱱᱟ ᱞᱟᱹᱜᱤᱫ ᱤᱢᱤᱰᱤᱭᱮᱴ ᱱᱩᱭ ᱮ ᱤᱱᱯᱷᱮᱠᱥᱚᱱ ᱟᱠᱟᱫᱟ, ᱚᱸᱡᱽᱨᱟ ᱟᱠᱟᱫᱟ, ᱱᱚᱣᱟ ᱥᱟᱯᱷᱟ ᱨᱮᱱᱟᱜ ᱢᱮᱱᱟᱜᱼᱟ, ᱚᱱᱟ ᱫᱚ ᱨᱟᱱ ᱦᱚᱸ ᱢᱮᱱᱟᱜ ᱜᱮᱭᱟ᱾ ᱟᱫᱚ ᱚᱠᱚᱭ ᱴᱷᱮᱱ ᱚᱠᱟ ᱞᱮᱠᱟ, ᱤᱧ ᱴᱷᱮᱱ ᱫᱚ ᱚᱱᱟ ᱚᱱᱠᱟ, ᱚᱱᱟ ᱥᱤᱥᱴᱮᱢ, ᱚᱱᱟ ᱯᱷᱚᱨᱢᱩᱞᱟ ᱛᱮᱜᱮ ᱨᱟᱱ ᱠᱚᱣᱟ᱾ ᱤᱧ ᱱᱚᱣᱟᱧ ᱰᱤᱴᱚᱠᱥᱟ, ᱢᱟᱱᱮ ᱠᱤᱰᱱᱤ ᱦᱩᱭᱮᱱ, ᱞᱤᱵᱷᱟᱨ ᱦᱩᱭᱮᱱ, ᱰᱤᱴᱚᱠᱥᱟ, ᱢᱟᱱᱮ ᱥᱟᱯᱷᱟᱜᱼᱟ, ᱛᱟᱨᱯᱚᱨᱮ ᱨᱟᱱ ᱠᱚ ᱵᱮᱥᱚᱜᱼᱟ᱾ ᱵᱤᱠᱚᱞᱯᱚ ᱢᱮᱱᱟᱜᱼᱟ᱾ ᱱᱩᱠᱩ ᱡᱟᱦᱟᱸ ᱦᱟᱱᱟ ᱱᱚᱣᱟ ᱟᱡᱟᱨ ᱧᱟᱢᱮᱫ ᱫᱚ, ᱡᱚᱛᱚ ᱨᱮᱭᱟᱜ ᱵᱤᱠᱚᱞᱯᱚ ᱢᱮᱱᱟᱜᱼᱟ᱾ ᱟᱵᱚ ᱴᱷᱮᱱ ᱫᱚ ᱡᱚᱛᱚ ᱨᱮᱭᱟᱜ ᱵᱤᱠᱚᱞᱯᱚ ᱵᱮᱵᱚᱥᱛᱷᱟ ᱢᱮᱱᱟᱜᱼᱟ᱾ ᱚᱱᱟ ᱞᱮᱠᱟᱱ ᱠᱟᱛᱷᱟ᱾ ᱮᱱᱠᱷᱟᱱ ᱥᱚᱛᱚᱨᱠᱚᱛᱟ ᱛᱟᱦᱮᱱ ᱢᱟ, ᱛᱟᱠᱤ ᱱᱚᱣᱟ ᱠᱚᱲᱟᱢ ᱞᱟᱛᱟᱨ ᱨᱮ ᱟᱨ ᱞᱟᱡ ᱪᱮᱛᱟᱱ ᱨᱮ ᱱᱚᱣᱟ ᱯᱷᱩᱞᱟᱹᱣ, ᱱᱚᱜᱼᱚ ᱱᱚᱣᱟ ᱯᱷᱩᱞᱟᱹᱣ ᱯᱨᱚᱛᱤ ᱥᱚᱛᱚᱨᱠᱚ ᱯᱮ ᱛᱟᱦᱮᱱ ᱛᱟᱵᱚᱱᱟ᱾ ᱡᱩᱫᱤ ᱯᱮ ᱞᱮᱴᱟ, ᱢᱟᱱᱮ 3-4 ᱢᱟᱹᱦᱱᱟᱹ, 3-4 ᱢᱟᱹᱦᱱᱟᱹ ᱦᱚᱸ ᱴᱷᱤᱠ ᱜᱮᱭᱟ, ᱩᱱᱟᱹᱜ ᱞᱚᱜᱚᱱ ᱵᱟᱠᱚ ᱤᱱᱯᱷᱮᱠᱥᱚᱱᱚᱜᱼᱟ᱾ ᱡᱩᱫᱤ ᱚᱱᱟ ᱟᱡᱟᱨ, ᱠᱤᱰᱱᱤ ᱟᱡᱟᱨ ᱡᱩᱫᱤ ᱛᱟᱦᱮᱸ ᱠᱚᱜ ᱜᱮᱭᱟ, ᱠᱚᱢ ᱥᱮ ᱠᱚᱢ 1.5 ᱵᱚᱨᱥᱚ, 2 ᱵᱚᱨᱥᱚ, 3 ᱵᱚᱨᱥᱚ ᱛᱟᱦᱮᱱᱟ, ᱮᱱᱠᱷᱟᱱ ᱥᱤᱭᱳᱨ ᱤᱱᱯᱷᱮᱠᱥᱚᱱᱚᱜᱼᱟ᱾ ᱚᱱᱟ ᱯᱮᱱᱠᱨᱤᱭᱟ, ᱚᱱᱟ ᱤᱱᱯᱷᱮᱠᱥᱚᱱ ᱞᱮᱱᱠᱷᱟᱱ ᱢᱚᱦᱟ ᱯᱨᱚᱵᱞᱮᱢ ᱠᱟᱱᱟ᱾ ᱟᱫᱚ ᱤᱧ ᱫᱚ ᱱᱚᱣᱟ ᱜᱮ ᱢᱮᱱ ᱥᱟᱱᱟᱧ ᱠᱟᱱ ᱫᱚ, ᱩᱱᱟᱹᱜ ᱫᱤᱱ ᱟᱞᱚᱯᱮ ᱫᱚᱦᱚᱭ ᱛᱟᱵᱚᱱᱟ ᱟᱡᱟᱨ᱾ ᱩᱱᱟᱹᱜ ᱫᱤᱱ ᱫᱚᱦᱚ ᱞᱮᱱᱠᱷᱟᱱ ᱫᱚ ᱱᱚᱣᱟ ᱡᱤᱣᱤᱫ ᱡᱤᱵᱚᱱ ᱪᱟᱸᱫᱚ ᱵᱚᱸᱜᱟᱭ ᱪᱟᱞ ᱟᱠᱟᱫ ᱵᱚᱱᱟ, ᱵᱟᱭ ᱧᱟᱢᱚᱜᱼᱟ᱾ ᱡᱚᱜᱟᱣ ᱡᱚᱛᱚᱱ ᱫᱚᱦᱚᱭ ᱢᱟᱵᱚᱱ ᱱᱚᱣᱟ ᱡᱤᱣᱤᱫ ᱡᱤᱵᱚᱱ, ᱚᱠᱛᱚ ᱨᱮᱵᱚᱱ ᱵᱮᱥᱚᱜ ᱢᱟ᱾ ᱥᱤᱭᱳᱨ ᱯᱮ ᱵᱮᱥᱟ, ᱮᱠᱫᱚᱢ ᱥᱤᱭᱳᱨ ᱯᱮ ᱵᱮᱥᱟ, ᱚᱠᱛᱚ ᱨᱮ ᱵᱮᱥᱚᱜ ᱢᱟ᱾ ᱤᱧᱟᱹᱜ ᱯᱷᱚᱨᱢᱩᱞᱟᱭ ᱢᱮᱱᱮᱜᱼᱟ, ᱱᱤᱦᱟᱹᱛᱤ ᱵᱮᱥᱚᱜᱼᱟ᱾ ᱟᱨ ᱚᱸᱰᱮ ᱫᱚ ᱯᱷᱟᱸᱠ ᱫᱚ ᱵᱟᱹᱱᱩᱜᱼᱟ᱾ ᱡᱩᱫᱤ ᱡᱚᱛᱚᱣᱟᱜ ᱮᱢ ᱪᱟᱵᱟ ᱴᱷᱤᱠ ᱠᱟᱜᱼᱟ, ᱦᱚᱲᱢᱚ ᱨᱮᱭᱟᱜ ᱡᱚᱛᱚᱣᱟᱜ ᱪᱟᱵᱟ ᱴᱷᱤᱠ ᱠᱚᱜᱼᱟ, ᱮᱱᱠᱷᱟᱱ ᱫᱚ ᱤᱧ ᱪᱮᱫ ᱛᱮᱫ ᱤᱧ ᱨᱟᱱᱟ? ᱤᱧ ᱪᱮᱫ ᱡᱤᱱᱤᱥ ᱤᱧ ᱨᱟᱱᱟ? ᱡᱚᱛᱚᱣᱟᱜ ᱫᱚ ᱪᱟᱵᱟ ᱠᱚᱜᱼᱟ᱾ ᱛᱚ ᱡᱟᱦᱟᱸ ᱡᱤᱱᱤᱥ ᱤᱧ ᱨᱟᱱ ᱫᱚ, ᱚᱱᱟ ᱠᱟᱹᱡ ᱫᱷᱟᱨᱟ ᱨᱮᱦᱚᱸ ᱥᱟᱨᱮᱡ ᱠᱚᱜ ᱢᱟ, ᱦᱮᱢᱳᱜᱞᱳᱵᱤᱱ ᱥᱟᱨᱮᱡ ᱠᱚᱜ ᱢᱟ, ᱛᱟᱦᱮᱸ ᱠᱚᱜ ᱢᱟ ᱵᱷᱟᱹᱜᱤ ᱞᱮᱠᱟ ᱜᱮ, ᱛᱟᱨᱯᱚᱨᱮ ᱥᱳᱰᱤᱭᱟᱢ ᱯᱚᱴᱟᱥᱤᱭᱟᱢ ᱴᱷᱤᱠ ᱜᱮ ᱛᱟᱦᱮᱸ ᱠᱚᱜ ᱢᱟ, ᱟᱨ ᱯᱩᱨᱟᱹ ᱯᱮᱱᱠᱨᱤᱭᱟᱥ ᱟᱞᱚ ᱤᱱᱯᱷᱮᱠᱥᱚᱱ ᱛᱟᱭ᱾ ᱟᱨ ᱩᱱᱤ ᱠᱷᱟᱱ ᱵᱤᱯᱚᱫᱟ, ᱠᱟᱨᱚᱱ ᱡᱚᱢ ᱨᱮᱦᱚᱸᱭ ᱴᱮᱥᱴᱮᱥᱚᱜᱼᱟᱭ, ᱵᱟᱭ ᱡᱚᱢ ᱨᱮᱦᱚᱸᱭ ᱴᱮᱥᱴᱮᱥᱚᱜᱼᱟ, ᱚᱸᱰᱮ ᱯᱷᱩᱞᱟᱹᱣ ᱠᱚᱜᱼᱟ᱾ ᱟᱫᱚ ᱰᱟᱠᱛᱚᱨ ᱜᱮ ᱵᱤᱥᱛᱤ ᱠᱚ ᱵᱟᱲᱟᱭᱟ, ᱮᱱ ᱨᱮᱦᱚᱸ ᱥᱟᱠᱥᱮᱥ ᱫᱚ ᱟᱠᱚ ᱴᱷᱮᱱ ᱜᱮ ᱢᱮᱱᱟᱜᱼᱟ, ᱞᱮᱠᱤᱱ ᱤᱧᱟᱹᱜ ᱯᱷᱚᱨᱢᱩᱞᱟ ᱞᱮᱠᱟᱛᱮ ᱤᱧ ᱚᱱᱟ ᱫᱚᱧ ᱞᱟᱹᱭᱮᱫ ᱛᱟᱵᱚᱱᱟ᱾ ᱡᱩᱫᱤ ᱵᱤᱥᱛᱤ ᱛᱮ ᱵᱤᱥᱛᱤ ᱚᱵᱚᱥᱛᱷᱟ ᱠᱚᱜᱼᱟ, ᱢᱟᱱᱮ ᱥᱚᱛᱚ ᱚᱸᱰᱮ ᱯᱷᱩᱞᱟᱹᱣ ᱠᱚᱜᱼᱟ, ᱤᱱᱯᱷᱮᱠᱥᱚᱱ ᱠᱚᱜᱼᱟ ᱯᱮᱱᱠᱨᱤᱭᱟᱥ, ᱮᱱᱠᱷᱟᱱ ᱫᱚ ᱢᱩᱥᱠᱤᱞ᱾ ᱠᱟᱨᱚᱱ ᱚᱠᱟᱛᱮ ᱚᱠᱟᱢ ᱨᱟᱱᱟ? ᱱᱩᱭᱮᱢ ᱨᱟᱱᱟᱭ ᱪᱮ ᱱᱟᱹᱭᱮᱢ ᱨᱟᱱᱟᱭ ᱪᱮ ᱱᱟᱹᱭᱮᱢ ᱨᱟᱱᱟᱭ ᱪᱮ ᱱᱟᱹᱭᱮᱢ ᱨᱟᱱᱟᱭ ᱪᱮ ᱱᱟᱹᱭᱮᱢ ᱨᱟᱱᱟᱭᱟ? ᱡᱩᱫᱤ ᱢᱤᱫ ᱫᱷᱟᱣ ᱛᱮ ᱨᱟᱱ ᱠᱚᱣᱟ, ᱴᱷᱤᱠ ᱜᱮᱭᱟ, ᱨᱟᱱ ᱠᱚᱣᱟ, ᱮᱱᱠᱷᱟᱱ ᱱᱩᱭ ᱩᱱᱟᱹᱜ ᱥᱯᱤᱰᱞᱤ ᱤᱱᱯᱷᱮᱠᱥᱚᱱ ᱫᱚᱭ ᱠᱷᱟᱨᱟᱯᱚᱜ ᱫᱚᱭ, ᱱᱟᱹᱭ ᱠᱤᱰᱱᱤ ᱵᱟᱭ ᱰᱮᱵᱷᱞᱚᱯ ᱦᱚᱪᱚᱣᱟᱭᱟ᱾ ᱮᱱᱠᱷᱟᱱ ᱢᱩᱥᱠᱤᱞᱟ᱾ ᱛᱟᱭᱚᱢ ᱫᱚ ᱞᱟᱥᱴ ᱨᱮᱫᱚ ᱰᱟᱠᱛᱚᱨᱮᱢ ᱫᱳᱥᱮᱭᱟ, ᱵᱟᱠᱷᱟᱱ ᱰᱟᱠᱛᱚᱨᱮᱢ ᱫᱳᱥᱟ, ᱵᱟᱠᱷᱟᱱ ᱠᱩᱨᱟᱹᱭᱮᱢ ᱫᱳᱥᱟ, ᱵᱟᱠᱷᱟᱱ ᱠᱩᱨᱟᱹᱭ ᱨᱟᱱᱮᱢ ᱫᱳᱥᱟ᱾ ᱯᱷᱟᱞᱱᱟ ᱨᱮᱭᱟᱜ ᱛᱮᱫᱚ ᱵᱟᱹᱧ ᱵᱮᱥ ᱞᱮᱱᱟ, ᱦᱟᱸᱰᱮ ᱨᱮᱭᱟᱜ ᱛᱮᱫᱚ ᱵᱟᱹᱧ ᱵᱮᱥ ᱞᱮᱱᱟ, ᱚᱱᱠᱟ ᱦᱩᱭᱩᱜ ᱛᱟᱢᱟ᱾ ᱴᱷᱤᱠ ᱜᱮᱭᱟ? ᱚᱱᱠᱟᱜᱮ ᱟᱨ ᱵᱟᱨᱚᱱ, ᱤᱧ ᱫᱚ ᱵᱟᱹᱧ ᱢᱮᱱᱟ ᱤᱧ ᱴᱷᱮᱱ ᱜᱮ ᱨᱟᱱᱚᱜ ᱯᱮ ᱢᱮᱱᱛᱮ ᱫᱚ᱾ ᱡᱩᱫᱤ ᱡᱟᱦᱟᱸ ᱨᱮᱜᱮ ᱯᱮ ᱨᱟᱱᱚᱜ, ᱩᱱᱤ ᱚᱠᱟ ᱞᱮᱠᱟ ᱵᱟᱨᱚᱱ ᱮ ᱢᱮᱛᱟ ᱯᱮᱭᱟ, ᱵᱟᱨᱚᱱ ᱯᱮ, ᱤᱠᱷᱟᱹᱱ ᱱᱤᱭᱟᱹ ᱫᱚ ᱜᱮᱨᱮᱱᱴᱤ ᱜᱮᱭᱟ, ᱡᱤᱞ, ᱦᱟᱹᱠᱩ, ᱛᱚᱣᱟ, ᱢᱩᱱᱜᱟᱹ ᱟᱲᱟᱜ, ᱵᱤᱞᱟᱹᱛᱤ ᱟᱨ ᱡᱤᱞ, ᱦᱟᱹᱠᱩ, ᱛᱚᱣᱟ, ᱢᱩᱱᱜᱟᱹ ᱟᱲᱟᱜ, ᱵᱤᱞᱟᱹᱛᱤ ᱟᱨ ᱚᱠᱟ ᱫᱟᱹᱞ ᱦᱚᱸ ᱟᱞᱚᱯᱮ ᱡᱚᱢ ᱛᱟᱵᱚᱱᱟ, ᱚᱠᱟ ᱫᱟᱹᱞ ᱦᱚᱸ ᱵᱟᱝᱟ᱾ ᱱᱚᱝᱠᱟ ᱡᱟᱦᱟᱸ ᱡᱟᱝ ᱛᱟᱦᱮᱱᱟ, ᱫᱟᱹᱞ ᱛᱟᱦᱮᱱᱟ, ᱚᱱᱟ ᱩᱛᱩ ᱦᱚᱸ ᱟᱞᱚᱯᱮ ᱡᱚᱡᱚᱢᱟ᱾ ᱡᱮᱢᱚᱱ ᱢᱟᱞᱦᱟᱱ, ᱢᱟᱞᱦᱟᱱ ᱨᱮ ᱡᱟᱝ ᱛᱟᱦᱮᱱᱟ, ᱡᱩᱫᱤ ᱯᱟᱠᱚᱲ ᱟᱠᱟᱱ ᱟᱞᱚᱯᱮ ᱡᱚᱢᱟ, ᱮᱱᱠᱷᱟᱱ ᱡᱟᱝ ᱚᱪᱚᱜ ᱠᱟᱛᱮ ᱩᱛᱩ ᱫᱚ ᱡᱚᱢ ᱫᱚ ᱜᱟᱱᱚᱜᱼᱟ᱾ ᱟᱨ ᱜᱷᱟᱸᱜᱽᱨᱟ, ᱜᱷᱟᱸᱜᱽᱨᱟ ᱡᱩᱫᱤ ᱯᱟᱠᱚᱲ ᱟᱠᱟᱱᱟ, ᱚᱱᱟ ᱦᱚᱸ ᱡᱟᱝ ᱚᱪᱚᱜ ᱠᱟᱛᱮ ᱩᱛᱩ ᱞᱮᱠᱷᱟᱱ ᱫᱚ ᱜᱟᱱᱚᱜ ᱜᱮᱭᱟ, ᱮᱱᱠᱷᱟᱱ ᱡᱟᱝ ᱫᱚ ᱟᱞᱚᱯᱮ ᱡᱚᱢᱟ᱾ ᱦᱚᱸ, ᱟᱹᱰᱤ ᱦᱚᱲ ᱠᱚ ᱢᱮᱱᱟ ᱦᱚᱲᱮᱡ ᱫᱟᱹᱞ ᱫᱚ ᱡᱚᱢ ᱫᱚ ᱜᱟᱱᱚᱜ ᱜᱮᱭᱟ᱾ ᱡᱚᱢ ᱜᱟᱱᱚᱜ ᱜᱮ ᱵᱚᱭᱦᱟ, ᱠᱤᱰᱱᱤ ᱯᱷᱮᱞᱤᱭᱚᱨ ᱨᱮᱫᱚ ᱵᱟᱝ ᱜᱮ, ᱠᱤᱰᱱᱤ ᱥᱴᱳᱱ ᱨᱮ, ᱠᱤᱰᱱᱤ ᱥᱴᱳᱱ ᱨᱮᱫᱚ ᱡᱚᱢ ᱜᱟᱱᱚᱜᱼᱟ᱾ ᱚᱱᱟ ᱦᱚᱲᱮᱡ ᱫᱟᱹᱞ, ᱠᱩᱨᱛᱷᱚ ᱫᱟᱹᱞ ᱡᱟᱦᱟᱸ ᱠᱚ ᱢᱮᱛᱟᱜ ᱠᱟᱱᱟ᱾ ᱟᱨ ᱢᱤᱫᱴᱟᱝ ᱠᱟᱛᱷᱟ, ᱢᱮᱱᱟᱠᱚ ᱢᱩᱜᱽ ᱫᱟᱹᱞ ᱡᱚᱢ, ᱢᱩᱜᱽ ᱫᱟᱹᱞ ᱡᱚᱢ ᱞᱮᱠᱷᱟᱱ ᱫᱚ ᱵᱞᱟᱰ ᱤᱭᱩᱨᱤᱭᱟ ᱜᱮ ᱰᱷᱮᱨᱚᱜᱼᱟ ᱟᱹᱰᱤ ᱞᱚᱜᱚᱱ᱾ ᱦᱚᱲᱮᱡ ᱫᱟᱹᱞ, ᱵᱟᱝ, ᱱᱚᱣᱟ ᱨᱟᱦᱮᱲ ᱫᱟᱹᱞ, ᱚᱱᱠᱟ ᱜᱮ᱾ ᱚᱱᱟᱛᱮ ᱫᱟᱹᱞ ᱩᱛᱟᱹᱨ ᱫᱚ, ᱫᱟᱹᱞ ᱫᱚ ᱟᱞᱚᱯᱮ ᱡᱚᱢ ᱛᱟᱵᱚᱱᱟ᱾ ᱯᱩᱨᱟᱹ ᱯᱩᱨᱤ ᱵᱟᱝ ᱜᱮ᱾ ᱟᱯᱮᱭᱟᱜ ᱡᱤᱵᱚᱱ ᱞᱟᱹᱜᱤᱫ, ᱱᱤᱡᱮᱨᱟᱜ ᱡᱤᱵᱚᱱ ᱞᱟᱹᱜᱤᱫ, ᱱᱤᱡᱮᱨᱟᱜ ᱦᱚᱲᱢᱚ ᱞᱟᱹᱜᱤᱫ᱾ ᱟᱨ ᱢᱤᱫᱴᱟᱝ ᱠᱟᱛᱷᱟ, ᱡᱟᱦᱟᱸᱭ ᱠᱚ ᱡᱩᱫᱤ ᱚᱱᱠᱟ ᱯᱮ ᱵᱩᱡᱷᱟᱹᱣᱮᱫ ᱛᱟᱵᱚᱱᱟ, ᱞᱟᱸᱜᱟ ᱜᱮ, ᱡᱮᱨ ᱯᱮᱴᱮᱡ ᱜᱮ, ᱫᱚᱭᱚᱜ ᱫᱚᱭᱚᱜ ᱜᱮ, ᱟᱨ ᱵᱟᱠᱷᱟᱱ ᱫᱚ ᱩᱞᱟᱹ ᱩᱞᱟᱹ ᱜᱮ, ᱮᱱᱠᱷᱟᱱ ᱫᱚ ᱤᱢᱤᱰᱤᱭᱮᱴ ᱩᱥᱟᱹᱨᱟ ᱯᱮ ᱪᱮᱠ ᱦᱚᱪᱚᱭ ᱛᱟᱵᱚᱱᱟ ᱦᱮᱢᱳᱜᱞᱳᱵᱤᱱ, ᱥᱳᱰᱤᱭᱟᱢ, ᱯᱚᱴᱟᱥᱤᱭᱟᱢ, ᱠᱟᱞᱥᱤᱭᱟᱢ ᱟᱨ ᱵᱞᱟᱰ ᱤᱭᱩᱨᱤᱭᱟ ᱟᱨ ᱠᱨᱤᱴᱤᱱᱟᱭᱤᱱ, ᱥᱮᱨᱚᱢ ᱠᱨᱤᱴᱤᱱᱟᱭᱤᱱ, ᱥᱮᱨᱚᱢ ᱤᱭᱩᱨᱤᱭᱟ ᱥᱤᱭᱳᱨ ᱯᱮ ᱴᱮᱥᱴ ᱦᱚᱪᱚᱭ ᱛᱟᱵᱚᱱᱟ᱾ ᱱᱤᱦᱟᱹᱛᱤ ᱜᱮ ᱡᱟᱦᱟᱸ ᱨᱮᱜᱮ ᱯᱮ ᱨᱟᱱᱚᱜ, ᱛᱚ ᱨᱟᱱᱚᱜ ᱛᱟᱵᱚᱱ ᱢᱟ, ᱴᱷᱤᱠ ᱚᱠᱛᱚ ᱨᱮ ᱠᱷᱟᱱ ᱫᱚ ᱪᱟᱵᱟᱜᱼᱟ᱾ ᱡᱩᱫᱤ ᱤᱧ ᱴᱷᱮᱱ ᱯᱮ ᱨᱟᱱᱚᱜᱼᱟ, ᱮᱱᱠᱷᱟᱱ ᱤᱧ ᱴᱷᱮᱱ ᱫᱚ ᱦᱤᱡᱩᱜ ᱨᱮᱱᱟᱜ ᱢᱤᱫ ᱫᱤᱱ ᱢᱟᱲᱟᱝ ᱨᱮᱯᱮ ᱯᱷᱳᱱ ᱟᱹᱧ ᱠᱷᱟᱱ, ᱯᱷᱳᱱ ᱠᱟᱛᱮ ᱯᱮ ᱦᱤᱡᱩᱜ ᱠᱷᱟᱱ, ᱤᱧ ᱦᱚᱲ ᱯᱮ ᱧᱟᱢᱤᱧᱟ᱾ ᱨᱟᱱ ᱫᱚ ᱛᱟᱦᱮᱱ ᱠᱟᱱ ᱜᱮᱭᱟ, ᱟᱨ ᱵᱩᱴᱟᱹ ᱯᱮ ᱦᱤᱡᱩᱜ ᱨᱮᱦᱚᱸ ᱨᱟᱱ ᱫᱚᱯᱮ ᱧᱟᱢ ᱜᱮᱭᱟ᱾ ᱤᱠᱷᱟᱹᱱ ᱤᱧ ᱥᱟᱞᱟᱜ ᱧᱮᱯᱮᱞ ᱥᱟᱱᱟ ᱠᱷᱟᱱ ᱫᱚ ᱢᱟᱲᱟᱝ ᱫᱚ ᱯᱷᱳᱱ ᱟᱹᱧ ᱯᱮ᱾ ᱵᱟᱨᱤᱯᱟᱫᱟ ᱨᱮᱜᱮᱧ ᱫᱩᱲᱩᱵᱼᱟ, ᱢᱤᱫ ᱦᱟᱴ ᱜᱟᱱ ᱨᱮ ᱢᱤᱫ ᱫᱷᱟᱣ, ᱟᱨ ᱚᱲᱟᱜ ᱨᱮᱦᱚᱸᱧ ᱛᱟᱦᱮᱱ ᱜᱮᱭᱟ᱾ ᱛᱟᱨᱯᱚᱨᱮ ᱟᱵᱚ ᱥᱟᱶᱛᱟ ᱠᱟᱹᱢᱤ ᱦᱚᱲ ᱠᱟᱱᱟ ᱵᱚᱱ, ᱦᱟᱱᱟ ᱢᱤᱴᱤᱝ, ᱱᱟᱣᱟ ᱢᱤᱴᱤᱝ, ᱦᱟᱸᱰᱮ ᱚᱯᱷᱤᱥ, ᱱᱟᱰᱮ ᱪᱟᱞᱟᱣ, ᱚᱠᱟᱨᱮ ᱵᱤᱪᱟᱹᱨ ᱟᱪᱟᱨ, ᱚᱠᱟᱨᱮ ᱪᱮᱫ, ᱚᱸᱰᱮ ᱦᱚᱸ ᱪᱟᱞᱟᱣ ᱦᱩᱭᱩᱜᱼᱟ ᱢᱤᱴᱤᱝ ᱥᱤᱴᱤᱝ ᱠᱚ᱾ ᱟᱨ ᱯᱷᱳᱱ ᱠᱟᱛᱮ ᱯᱮ ᱦᱤᱡᱩᱜ ᱛᱟᱵᱚᱱᱟ ᱟᱨ ᱯᱮ ᱧᱟᱢᱤᱧᱟ᱾ ᱢᱟ ᱮᱱᱠᱷᱟᱱ ᱡᱚᱦᱟᱨ ᱜᱮ, ᱡᱚᱦᱟᱨ ᱥᱟᱶᱛᱮ ᱱᱚᱣᱟ ᱡᱟᱦᱟᱸᱧ ᱞᱟᱹᱭ ᱠᱮᱫ ᱛᱟᱵᱚᱱᱟ, ᱵᱚᱦᱚᱜ ᱨᱮᱯᱮ ᱩᱭᱦᱟᱹᱨ ᱫᱚᱦᱚᱭᱟ ᱟᱨ ᱚᱱᱟ ᱞᱮᱠᱟ ᱛᱮᱯᱮ ᱠᱟᱹᱢᱤ ᱯᱮ ᱟᱛᱨᱮᱭᱟ ᱟᱨ ᱚᱱᱟ ᱞᱮᱠᱟ ᱡᱤᱣᱤ ᱡᱟᱹᱛᱤ ᱯᱮ ᱠᱷᱟᱸᱰᱟᱣ ᱛᱟᱵᱚᱱᱟ᱾